ᱡᱚᱦᱟᱨ ᱜᱮ, ᱤᱧ ᱜᱮ 4G Bablu. ᱟᱨ ᱱᱚᱜᱼᱚᱭ ᱦᱮᱡ ᱞᱮᱱᱟ ᱠᱚ ᱛᱮᱦᱮᱧ ᱥᱟᱜᱮᱱ ᱥᱟᱠᱟᱢ ᱨᱮᱠᱚᱨᱰᱤᱝ ᱥᱴᱩᱰᱤᱭᱳ᱾ ᱦᱳᱭ᱾ ᱟᱨ ᱥᱚᱦᱨᱟᱭ ᱥᱮᱨᱮᱧ ᱢᱤᱫᱴᱟᱝ ᱠᱚᱨᱟᱣ ᱦᱩᱭᱱᱟ᱾ ᱯᱷᱞᱮᱥᱵᱮᱠ᱾ ᱜᱟᱹᱭ ᱜᱚᱴ ᱨᱮ ᱜᱟᱛᱮ ᱜᱟᱯᱟᱛᱮ ᱦᱤᱡᱩᱜ ᱵᱤᱱ ᱥᱮ᱾ ᱥᱟᱜᱮᱱ ᱥᱟᱠᱟᱢ ᱥᱴᱩᱰᱤᱭᱳ ᱨᱮ ᱥᱚᱦᱨᱟᱭ ᱥᱮᱨᱮᱧ ᱵᱚᱱ ᱨᱮᱠᱚᱨᱰ ᱠᱮᱜᱼᱟ᱾ ᱛᱚ ᱟᱹᱰᱤ ᱞᱚᱜᱚᱱ ᱦᱟᱸᱜ ᱱᱚᱣᱟ ᱟᱵᱚᱣᱟᱜ ᱭᱩᱴᱩᱵ ᱪᱮᱱᱮᱞ ᱨᱮᱜᱮ ᱟᱯᱞᱳᱰᱚᱜᱼᱟ᱾ ᱥᱟᱱᱟᱢ ᱠᱚ ᱥᱟᱹᱜᱩᱱ ᱡᱚᱦᱟᱨ ᱛᱮᱦᱮᱧ ᱟᱵᱚ ᱱᱤᱭᱟᱹ ᱵᱞᱚᱜ ᱵᱷᱤᱰᱤᱭᱳ ᱨᱮ ᱟᱹᱜᱩ ᱫᱟᱨᱟᱢ ᱠᱟᱜ ᱞᱤᱧ᱾ ᱟᱨ ᱱᱤᱛᱚᱜ ᱦᱟᱛᱟᱨ ᱨᱮ ᱦᱮᱱᱟᱜ ᱞᱤᱧᱟ ᱫᱟᱥ ᱜᱮᱨᱮᱡᱽ ᱨᱮ᱾ ᱛᱮ ᱵᱟᱨ ᱦᱚᱲ ᱦᱮᱱᱟᱜ ᱞᱤᱧᱟ ᱵᱷᱟᱭ ᱥᱟᱞᱟᱜ᱾ ᱟᱨ ᱱᱤᱛᱚᱜ ᱥᱴᱩᱰᱤᱭᱳ, ᱦᱳᱭ, ᱥᱴᱩᱰᱤᱭᱳ ᱪᱟᱞᱟᱣ ᱦᱩᱭᱩᱜ ᱠᱟᱱᱟ, ᱚᱱᱟᱜᱮ ᱟᱨ ᱚᱠᱚᱭ ᱠᱚ ᱥᱟᱞᱟᱜ ᱵᱚᱱ ᱧᱟᱯᱟᱢ ᱠᱟᱱᱟ, ᱚᱱᱟ ᱵᱚᱱ ᱧᱮᱞ ᱟᱵᱚᱱ ᱦᱟᱸᱜ᱾ ᱛᱚ ᱵᱷᱤᱰᱤᱭᱳ ᱨᱮ ᱛᱟᱦᱮᱱ ᱯᱮ᱾ ᱥᱮᱴᱮᱨ ᱟᱠᱟᱱᱟ ᱨᱟᱡᱽᱱᱚᱜᱚᱨ, ᱧᱮᱞ ᱫᱟᱲᱮᱭᱟᱜᱼᱟ ᱯᱮ ᱱᱚᱰᱮ ᱦᱟᱸᱜ᱾ ᱞᱳᱠᱮᱥᱚᱱ ᱵᱚᱱ ᱥᱮᱴᱮᱨ ᱟᱠᱟᱱᱟ᱾ ᱟᱨ ᱪᱚ ᱛᱚᱵᱮ ᱟᱵᱚ ᱱᱚᱝᱠᱟ ᱜᱮ ᱛᱟᱦᱮᱱ ᱯᱮ, ᱫᱮᱠᱷᱟᱣ ᱟᱵᱚᱱ ᱠᱟᱹᱱᱟᱹᱧ ᱚᱠᱚᱭ ᱚᱠᱚᱭ ᱥᱤᱝᱜᱟᱨ ᱠᱚ ᱱᱟᱦᱟᱜ ᱫᱟᱣ ᱵᱚ ᱮᱢ ᱟᱠᱟᱫ ᱠᱚᱣᱟ᱾ ᱟᱨ ᱱᱩᱭ ᱫᱚ ᱢᱮᱞ ᱥᱤᱝᱜᱟᱨ ᱠᱟᱱᱟᱭ, ᱟᱨ ᱚᱠᱚᱭ ᱠᱟᱱᱟ ᱚᱱᱟ ᱜᱮ ᱱᱟᱦᱟᱜ ᱯᱩᱨᱟᱹ ᱵᱚ ᱥᱮᱴᱮᱨ ᱠᱟᱛᱮ ᱤᱧ ᱫᱮᱠᱷᱟᱣ ᱟᱵᱚᱱ ᱠᱟᱱᱟ᱾ ᱪᱚ ᱛᱟᱦᱮᱱ ᱯᱮ ᱱᱚᱝᱠᱟ ᱜᱮ ᱵᱟᱥ᱾ ᱥᱴᱩᱰᱤᱭᱳ ᱚᱠᱟᱨᱮ ᱦᱮᱱᱟᱜ ᱚᱱᱟ ᱢᱟ ᱟᱹᱞᱤᱧ ᱵᱟᱹᱞᱤᱧ ᱧᱮᱞ ᱟᱠᱟᱫ᱾ ᱟᱨ ᱦᱟᱱᱮ ᱢᱮᱞ ᱥᱤᱝᱜᱟᱨ ᱛᱟᱵᱚ ᱦᱮᱱᱟᱭᱟ, ᱚᱠᱟᱨᱮ ᱦᱮᱱᱟᱜ ᱚᱱᱟ ᱜᱮ ᱱᱟᱦᱟᱜ ᱵᱚ ᱪᱟᱞᱟᱜ ᱠᱟᱱᱟ᱾ ᱟᱨ ᱱᱚᱜᱼᱚᱭ ᱵᱚ ᱥᱮᱴᱮᱨ ᱜᱚᱫ ᱠᱟᱱᱟ, ᱧᱮᱞᱮᱫᱼᱟ ᱵᱚ᱾ ᱪᱚ ᱥᱴᱩᱰᱤᱭᱳ ᱪᱟᱞᱟᱣ ᱠᱟᱛᱮ ᱯᱩᱨᱟᱹᱧ ᱫᱮᱠᱷᱟᱣ ᱟᱵᱚᱱ ᱠᱟᱱᱟ᱾ ᱟᱨ ᱡᱟᱦᱟᱸᱭ ᱪᱮᱱᱮᱞ ᱠᱚᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱠᱟᱜ ᱯᱮ᱾ ᱟᱨ ᱡᱟᱦᱟᱸ ᱪᱮᱱᱮᱞ ᱨᱮ ᱟᱯᱞᱳᱰᱚᱜᱼᱟ ᱚᱱᱟ ᱦᱚᱸ ᱱᱟᱜ ᱤᱧ ᱞᱟᱹᱭ ᱟᱯᱮ ᱠᱟᱱᱟ᱾ ᱜᱟᱱᱟ ᱫᱚ ᱨᱮᱠᱚᱨᱰ ᱦᱩᱭ ᱠᱟᱱᱟ ᱱᱚᱰᱮ ᱥᱟᱜᱮᱱ ᱥᱟᱠᱟᱢ ᱥᱴᱩᱰᱤᱭᱳ ᱨᱮ, ᱟᱵᱚ ᱧᱮᱞ ᱫᱟᱲᱮᱭᱟᱜᱼᱟ ᱵᱚᱱ᱾ ᱟᱨ ᱱᱤᱛᱚᱝ ᱥᱴᱩᱰᱤᱭᱳ ᱟᱨ ᱡᱟᱦᱟᱸ ᱨᱮᱭᱟᱜ ᱥᱩᱴ ᱪᱟᱞᱟᱜ ᱠᱟᱱᱟ, ᱪᱚ ᱚᱱᱛᱮᱧ ᱫᱮᱠᱷᱟᱣ ᱟᱵᱚᱱ ᱠᱟᱱᱟ ᱠᱤᱪᱷᱩ ᱜᱟᱱ᱾ ᱟᱹᱰᱤ ᱥᱟᱯᱲᱟᱣ ᱨᱮ ᱢᱮᱱᱟᱜᱼᱟ᱾ ᱠᱟᱨᱤᱵ ᱠᱟᱨᱤᱵ ᱱᱤᱛᱚᱜ ᱴᱟᱭᱤᱢ ᱦᱩᱭᱩᱜ ᱠᱟᱱᱟ 6:15 ᱵᱟᱡᱮ ᱟᱹᱭᱩᱵ ᱥᱚᱢᱚᱭ ᱨᱮᱭᱟᱜ᱾ ᱪᱚ ᱚᱱᱛᱮ ᱜᱮ ᱪᱟᱞᱟᱣ ᱠᱟᱛᱮᱧ ᱫᱮᱠᱷᱟᱣ ᱟᱵᱚᱱ ᱠᱟᱱᱟ, ᱛᱟᱦᱮᱱ ᱯᱮ ᱵᱟᱥ᱾ ᱟᱨ ᱱᱚᱰᱮ ᱵᱚᱱ ᱧᱮᱞ ᱫᱟᱲᱮᱭᱟᱠᱤᱱ ᱠᱟᱱᱟ, ᱱᱚᱰᱮ ᱰᱟᱭᱨᱮᱠᱥᱚᱱ ᱠᱟᱹᱡ ᱮ ᱮᱢᱟ ᱠᱤᱱ ᱠᱟᱱᱟ ᱦᱟᱸᱜ ᱫᱟᱫᱟ᱾ ᱦᱮᱞᱳ, ᱦᱮᱞᱳ, ᱢᱟ᱾ ᱟᱢ ᱠᱟᱹᱴᱤᱡ ᱱᱚᱛᱮ ᱩᱥᱩᱞ ᱫᱷᱟᱨᱟ ᱛᱟᱵᱚᱱ᱾ ᱟᱨ ᱱᱚᱰᱮ ᱫᱚ ᱢᱮᱞ ᱥᱤᱝᱜᱟᱨ ᱡᱟᱦᱟᱸᱭ ᱦᱮᱱᱟᱜ ᱠᱤᱱᱟ, ᱩᱱᱠᱤᱱ ᱦᱟᱭᱤᱴ ᱨᱮ ᱵᱟᱹᱠᱤᱱ ᱢᱮᱪᱚᱜ ᱠᱟᱱᱟ, ᱚᱱᱟ ᱞᱟᱹᱜᱤᱫ ᱠᱟᱹᱡ ᱫᱷᱟᱨᱟ ᱴᱷᱤᱠ ᱵᱟᱭ ᱧᱮᱞᱚᱜ ᱠᱟᱱᱟ, ᱚᱱᱟ ᱜᱮ ᱱᱟᱦᱟᱜ ᱠᱟᱹᱡ ᱢᱮᱪᱤᱝ ᱮᱫ ᱠᱤᱱᱟ ᱦᱟᱭᱤᱴ ᱨᱮ᱾ ᱧᱮᱞᱮᱫ ᱠᱤᱱᱟ ᱵᱚᱱ ᱦᱟᱸᱜ ᱪᱮᱫ ᱞᱮᱠᱟ᱾ ᱚᱱᱟ ᱫᱚ ᱡᱟᱦᱟᱸ ᱦᱟᱸᱰᱮ ᱵᱚᱱ ᱞᱟᱜᱟᱣ ᱟᱫᱮ, ᱩᱱᱤ ᱜᱮ ᱜᱟᱸᱰᱮ ᱛᱮ ᱚᱸᱰᱮ ᱵᱚᱱ ᱞᱟᱜᱟᱣ ᱠᱷᱟᱱ ᱩᱥᱩᱞ ᱧᱚᱜ ᱧᱮᱞᱚᱜᱼᱟ᱾ ᱤᱧ ᱞᱟᱹᱭ ᱟᱠᱟᱫ ᱢᱮᱭᱟ ᱪᱮ ᱜᱟᱸᱰᱮ ᱟᱹᱜᱩ ᱛᱚᱨᱟᱭ ᱢᱮ᱾ अरे क्या करें, सबकी आती नहीं, हमें इच्छा आती नहीं। छोड़ी। ᱡᱮ ᱫᱷᱟᱨᱟ᱾ ᱵᱟᱹᱵᱩ, ᱟᱢ ᱜᱟᱸᱰᱚ ᱥᱟᱵ ᱟᱹᱜᱩ ᱞᱮᱠᱷᱟᱱ 10 ᱴᱟᱠᱟ ᱠᱚ ᱮᱢᱟ ᱪᱮ? ᱟᱹᱰᱤ ᱟᱹᱵᱤᱱᱟᱜ ᱠᱟᱹᱢᱤ ᱠᱟᱱᱟ᱾ ᱟᱨᱮᱢ ᱪᱤᱠᱟᱹᱭᱟ ᱵᱚᱭᱦᱟ, ᱱᱚᱣᱟ ᱫᱚ ᱩᱸᱪ ᱱᱤᱪ ᱠᱟᱹᱡ ᱫᱷᱟᱨᱟ ᱛᱟᱦᱮᱱ ᱜᱮᱭᱟ, ᱡᱚᱛᱚ ᱦᱚᱲᱟᱜ ᱥᱚᱢᱟᱱ ᱵᱟᱭ ᱛᱟᱦᱮᱱᱟ, ᱯᱟᱸᱪ ᱟᱝᱜᱩᱞᱤ ᱵᱚᱨᱟᱵᱚᱨ ᱵᱟᱠᱚ ᱛᱟᱦᱮᱱ ᱜᱮᱭᱟ ᱚᱱᱟ ᱦᱤᱥᱟᱹᱵ ᱛᱮ᱾ ᱥᱮ ᱪᱮᱫ ᱞᱮᱠᱟ? ᱠᱚᱢᱮᱱᱴ ᱨᱮ ᱟᱯᱮᱭᱟᱜ ᱨᱟᱭ ᱡᱟᱹᱨᱩᱲ ᱠᱚᱢᱮᱱᱴ ᱠᱟᱜ ᱯᱮ᱾ ᱱᱤᱛᱚᱜ ᱫᱚ ᱴᱷᱤᱠ ᱜᱮᱭᱟ, ᱱᱤᱛᱚᱜ ᱫᱚ᱾ ᱢᱮ ᱟᱢ ᱢᱟ᱾ Once more! Once more! Once more! और अभी तो रुको, क्लाइमैक्स अभी बाकी है। ᱪᱮᱫ ᱵᱷᱩᱞ ᱦᱩᱭᱱᱟ? ᱛᱚ ᱚᱠᱟ ᱥᱮᱫ ᱨᱮ ᱛᱟᱨ ᱢᱮᱱᱟᱜᱼᱟ ᱵᱟᱠᱷᱟᱱ? ᱮᱱᱟ ᱞᱮᱠᱟ᱾ A few moments later. अभी होने वाला है, अभी यहाँ से निकलेंगे तो 8 बजे घर पहुँचते पहुँचते। ᱛᱤᱨᱭᱳ ᱚᱨᱚᱝ ᱫᱚ ᱱᱟᱜ ᱯᱷᱟᱥᱴ ᱨᱮ ᱢᱮᱱᱟᱜᱼᱟ᱾ ᱟᱫᱚ ᱱᱤᱛᱚᱜ ᱫᱚ ᱵᱟᱹᱞᱤᱧ ᱚᱨᱚᱝ ᱛᱟᱭᱚᱢ ᱛᱮ ᱮᱠᱞᱟ ᱠᱚ, ᱱᱤᱛᱚᱜ ᱦᱚᱸ ᱚᱨᱚᱝ ᱦᱩᱭᱩᱜ ᱛᱟᱵᱤᱱ ᱱᱤᱛᱚᱜ ᱫᱚ ᱵᱟᱹᱞᱤᱧ ᱫᱟᱲᱮᱭᱟᱜᱼᱟ᱾ मैं नहीं दिखाऊंगा। ᱱᱤᱛᱚᱜ ᱫᱚ ᱵᱟᱹᱞᱤᱧ ᱫᱟᱲᱮᱭᱟᱜᱼᱟ᱾ ᱟᱨ ᱞᱟᱥᱴ ᱤᱧᱤᱧ ᱧᱮᱞᱚᱜ ᱠᱟᱱᱟ ᱪᱮ ᱵᱟᱝᱟ? ᱵᱟᱹᱧ ᱧᱮᱞᱚᱜ ᱠᱟᱱ ᱜᱮ ᱴᱷᱤᱠᱟᱹᱭᱮᱫᱼᱟ ᱟᱢᱟᱜ ᱠᱮᱢᱮᱨᱟ ᱨᱮ᱾ ᱯᱟᱹᱪᱷᱞᱟᱹ ᱢᱮ᱾ ᱯᱟᱹᱪᱷᱞᱟᱹ ᱢᱮ ᱥᱮ ᱵᱟᱝ? ᱠᱟᱹᱡ ᱫᱷᱟᱨᱟ ᱯᱟᱹᱪᱷᱞᱟᱹ᱾ ᱟᱹᱰᱤ ᱠᱚᱥᱴᱚ ᱫᱚ ᱦᱟᱴᱟᱜ ᱯᱟᱹᱪᱷᱞᱟᱹ᱾ ᱟᱪᱪᱷᱟ, ᱱᱩᱠᱤᱱ ᱢᱟᱲᱟᱝ ᱜᱮ ᱦᱟᱹᱠᱤᱱ ᱯᱟᱹᱪᱷᱞᱟᱹ ᱦᱩᱭᱩᱜᱼᱟ, ᱵᱟᱝ? ᱱᱚ, ᱤᱧ ᱢᱟ ᱱᱚᱣᱟ ᱟᱹᱰᱤ ᱪᱮᱦᱨᱟ᱾ ᱵᱟᱝ᱾ ᱟᱫᱚ ᱟᱢᱟᱜ ᱫᱚ ᱢᱟᱱᱮ, ᱟᱢ ᱫᱚ ᱦᱟᱴᱟᱜ ᱮᱴᱟᱜ ᱯᱟᱦᱴᱟ ᱱᱚᱰᱮ ᱫᱚ? ᱭᱮᱥ᱾ ᱟᱢ ᱛᱟᱦᱮᱸ ᱦᱚᱪᱚ, ᱛᱟᱦᱮᱸ ᱦᱚᱪᱚ ᱱᱚᱰᱮ ᱜᱮ᱾ ᱦᱳᱭ, ᱱᱤᱛᱚᱜ᱾ ᱵᱷᱟᱹᱭ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱥᱩᱨᱚᱡᱽ ᱫᱟ ᱠᱷᱚᱡ ᱦᱚᱸ ᱢᱤᱫᱴᱤᱡ ᱯᱷᱤᱢᱮᱞ ᱥᱤᱝᱜᱟᱨ ᱟᱹᱰᱤ ᱦᱟᱭᱤᱴ ᱜᱮᱭᱟ, ᱚᱱᱟ ᱞᱟᱹᱜᱤᱫ ᱛᱮ ᱦᱟᱭᱤᱴ ᱦᱚᱸ ᱠᱟᱹᱡ ᱢᱮᱪᱤᱝ ᱦᱩᱭᱩᱜᱼᱟ᱾ ᱱᱟᱦᱤ ᱵᱷᱟᱭ, ᱱᱟᱦᱤ᱾ ᱱᱩᱭ ᱵᱟᱭ ᱦᱤᱡᱩᱜᱼᱟ? ᱦᱟᱱᱮ ᱥᱩᱨᱚᱡᱽ ᱦᱚᱸ ᱵᱟᱭ ᱦᱤᱡᱩᱜ ᱠᱟᱱᱟ᱾ ᱥᱩᱨᱚᱡᱽ ᱵᱟᱭ ᱦᱤᱡᱩᱜ ᱠᱟᱱᱟ? ᱟᱨ ᱱᱚᱛᱮ ᱠᱮᱢᱨᱟ ᱯᱷᱨᱮᱢ ᱨᱮᱦᱚᱸ ᱵᱟᱠᱚ ᱦᱤᱡᱩᱜ ᱠᱟᱱᱟ, ᱚᱱᱟ ᱦᱚᱸ ᱯᱩᱨᱟᱹ ᱥᱮᱴ ᱦᱩᱭᱩᱜ ᱠᱟᱱᱟ, ᱱᱚᱰᱮ ᱧᱮᱞ ᱫᱟᱲᱮᱭᱟᱜ ᱠᱟᱱ ᱜᱮᱭᱟ ᱯᱮ᱾ ᱱᱩᱭ ᱫᱚ? ᱱᱚᱝᱠᱟ ᱢᱟ ᱵᱟᱵᱚ ᱥᱮᱴᱚᱜ ᱠᱟᱱᱟ᱾ ᱟᱫᱚ ᱱᱩᱭ ᱢᱟᱹᱭ ᱱᱚᱛᱮ ᱫᱷᱟᱨᱮ ᱦᱳᱭ, ᱦᱳᱭ, ᱱᱚᱛᱮ ᱠᱷᱟᱱ ᱜᱮ ᱥᱮᱴ ᱜᱟᱱᱚᱜᱼᱟ᱾ ᱦᱳᱭ, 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 ᱦᱳᱭ᱾ ᱳᱭᱴᱟᱭ ᱦᱚᱵᱮ᱾ ᱵᱩᱫᱽᱫᱷᱤ ᱫᱟᱲᱮ ᱵᱟᱯᱮ ᱵᱮᱴᱟ᱾ ᱥᱟᱨᱚ, ᱩᱱᱤ ᱫᱚ ᱢᱟᱲᱟᱝ ᱦᱚᱪᱚᱭ ᱠᱷᱟᱱ ᱩᱥᱩᱞᱚᱜᱼᱟᱭ, ᱵᱩᱡᱷᱟᱹᱣ᱾ ᱢᱟᱲᱟᱝ ᱦᱚᱪᱚᱭᱟ ᱪᱮ ᱥᱟᱨᱚ ᱫᱚ ᱩᱥᱩᱞᱚᱜᱼᱟ᱾ ᱦᱳᱭ, ᱩᱥᱩᱞ ᱠᱮᱢᱮᱨᱟ ᱨᱮ᱾ ᱵᱷᱟᱹᱭ, ᱱᱚᱰᱮ ᱟᱞᱮ ᱱᱩᱠᱤᱱᱟᱜ ᱦᱟᱭᱤᱴ ᱢᱮᱪᱤᱝ ᱞᱟᱹᱜᱤᱫ ᱪᱮᱫ ᱪᱮᱫ ᱵᱟᱞᱮ ᱪᱤᱠᱟ ᱠᱮᱜᱼᱟ ᱱᱚᱰᱮ, ᱛᱟᱠᱤ ᱱᱩᱠᱤᱱᱟᱜ ᱦᱟᱭᱤᱴ ᱥᱮᱢᱚᱜ ᱢᱟ ᱟᱨ ᱵᱮᱥ ᱵᱚ ᱧᱮᱞ ᱫᱟᱲᱮᱭᱟᱜ ᱢᱟ ᱟᱵᱚ᱾ ᱟᱨ ᱯᱷᱟᱭᱱᱟᱞᱤ ᱦᱩᱭ ᱫᱚ ᱦᱩᱭᱱᱟ, ᱠᱟᱹᱡ ᱜᱟᱱ ᱧᱮᱞ ᱫᱟᱲᱮᱭᱟᱜ ᱠᱟᱱ ᱜᱮᱭᱟ ᱵᱚᱱ᱾ ᱵᱷᱟᱹᱭ, ᱚᱱᱟ ᱞᱟᱹᱜᱤᱫ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱡᱟᱦᱟᱸ ᱪᱮᱱᱮᱞ ᱨᱮ ᱟᱵᱚ ᱱᱚᱣᱟ ᱱᱟᱦᱟᱜ ᱥᱴᱩᱰᱤᱭᱳ ᱵᱷᱟᱨᱡᱚᱱ ᱟᱯᱞᱳᱰᱚᱜ ᱠᱟᱱᱟ, ᱚᱱᱟ ᱫᱚ ᱱᱟᱯᱮᱲᱟ ᱯᱨᱚᱰᱟᱠᱥᱚᱱ ᱪᱮᱱᱮᱞ ᱠᱟᱱᱟ, ᱚᱱᱟ ᱦᱚᱸ ᱥᱟᱵᱥᱠᱨᱟᱭᱤᱵ ᱠᱟᱜ ᱯᱮ ᱟᱨ ᱪᱟᱞᱟᱣ ᱠᱟᱛᱮ ᱧᱮᱞ ᱟᱵᱚᱱ᱾ ᱪᱮᱱᱮᱞ ᱨᱮᱭᱟᱜ ᱞᱤᱝᱠ ᱱᱟᱦᱟᱜ ᱤᱧ ᱮᱢ ᱠᱟᱜᱼᱟ ᱰᱤᱥᱠᱨᱤᱯᱥᱚᱱ ᱵᱚᱠᱥ ᱨᱮ, ᱟᱯᱮ ᱧᱮᱞ ᱫᱟᱲᱮᱭᱟᱜᱼᱟ᱾ A few moments later. Continue ᱟᱹᱵᱤᱱᱟᱜ᱾ ᱛᱮᱦᱮᱧᱟᱜ ᱫᱚ ᱱᱚᱝᱠᱟ ᱜᱮ ᱨᱮᱠᱚᱨᱰᱤᱝ ᱠᱚ ᱦᱩᱭ ᱵᱟᱲᱟ ᱜᱚᱫ ᱮᱱᱟ ᱟᱫᱷᱟ, ᱟᱨ ᱱᱚᱰᱮ ᱠᱷᱚᱱ ᱱᱟᱦᱟᱜ ᱵᱚ ᱚᱰᱚᱠᱚᱜᱼᱟ᱾ ᱚᱱᱠᱟ ᱫᱚ ᱥᱟᱜᱮᱱ ᱥᱟᱠᱟᱢ ᱨᱮᱠᱚᱨᱰᱤᱝ ᱥᱴᱩᱰᱤᱭᱳ ᱵᱚ ᱦᱮᱡ ᱟᱠᱟᱱᱟ᱾ ᱫᱟᱫᱟ, ᱠᱤᱪᱷᱩ ᱜᱟᱱ ᱢᱟ ᱢᱮᱱ ᱧᱚᱜ ᱵᱤᱱ᱾ ᱡᱚᱦᱟᱨ ᱜᱮ, ᱤᱧ ᱜᱮ 4G Bablu. ᱟᱨ ᱱᱚᱜᱼᱚᱭ ᱦᱮᱡ ᱞᱮᱱᱟ ᱠᱚ ᱛᱮᱦᱮᱧ ᱥᱟᱜᱮᱱ ᱥᱟᱠᱟᱢ ᱨᱮᱠᱚᱨᱰᱤᱝ ᱥᱴᱩᱰᱤᱭᱳ᱾ ᱦᱳᱭ᱾ ᱟᱨ ᱥᱚᱦᱨᱟᱭ ᱥᱮᱨᱮᱧ ᱢᱤᱫᱴᱟᱝ ᱠᱚᱨᱟᱣ ᱦᱩᱭᱱᱟ᱾ ᱦᱳᱭ, ᱛᱮᱦᱮᱧ᱾ ᱟᱨ ᱦᱳᱭ, ᱟᱫᱚ ᱟᱹᱵᱤᱱ ᱜᱮ ᱪᱮᱫ ᱞᱮᱠᱟ ᱵᱤᱱ ᱵᱩᱡᱷᱟᱹᱣ ᱠᱮᱫᱼᱟ ᱥᱚᱦᱨᱟᱭ ᱥᱮᱨᱮᱧ? ᱟᱹᱰᱤ ᱵᱮᱥ ᱵᱩᱡᱷᱟᱹᱣ ᱠᱟᱱᱟ ᱛᱮᱦᱮᱧ, ᱡᱟᱦᱟᱸ ᱜᱮ ᱦᱳᱭ, ᱧᱮᱞ ᱠᱮᱜᱼᱟ ᱵᱚᱱ ᱥᱮ ᱟᱸᱡᱚᱢ ᱠᱮᱜᱼᱟ ᱵᱚᱱ, ᱟᱨ ᱠᱤᱪᱷᱩ ᱜᱟᱱ ᱵᱟᱹᱠᱤ ᱦᱮᱱᱟᱜᱼᱟ᱾ ᱦᱳᱭ, ᱢᱮᱱᱟᱜᱼᱟ, ᱠᱤᱪᱷᱩ ᱜᱟᱱ ᱵᱟᱹᱠᱤ ᱢᱮᱱᱟᱜᱼᱟ, ᱛᱚ ᱟᱹᱰᱤ ᱥᱩᱨ ᱫᱤᱱ ᱨᱮᱜᱮ ᱱᱟᱦᱟᱜ ᱱᱚᱣᱟ ᱫᱚ ᱟᱯᱞᱳᱰᱚᱜᱼᱟ᱾ ᱦᱳᱭ᱾ ᱪᱮᱫᱟᱜ ᱥᱚᱦᱨᱟᱭ ᱛᱟᱵᱚᱱ ᱥᱩᱨ ᱫᱤᱱ ᱨᱮᱜᱮ ᱢᱮᱱᱟᱜ ᱫᱚ᱾ ᱦᱳᱭ, ᱥᱮᱴᱮᱨ ᱩᱛᱟᱹᱨᱚᱜ ᱠᱟᱱᱟ ᱚᱱᱟ ᱠᱚ᱾ ᱡᱚᱛᱚ ᱠᱚᱜᱮ ᱱᱟᱦᱟᱜ ᱛᱟᱺᱜᱤ ᱨᱮ ᱛᱟᱦᱮᱱ ᱢᱟ ᱛᱟᱵᱚᱱ, ᱟᱨ ᱡᱚᱛᱚ ᱠᱚᱜᱮ ᱟᱸᱡᱚᱢ ᱠᱟᱛᱮ ᱠᱚᱢᱮᱱᱴ ᱢᱟ ᱪᱮᱫ ᱞᱮᱠᱟ ᱦᱩᱭ ᱟᱠᱟᱱᱟ ᱥᱮᱨᱮᱧ᱾ ᱦᱳᱭ᱾ ᱢᱟ ᱛᱚᱵᱮ ᱡᱚᱛᱚ ᱠᱚᱜᱮ ᱡᱚᱦᱟᱨ᱾ ᱡᱚᱦᱟᱨ᱾ ᱟᱨ ᱱᱚᱛᱮ ᱟᱹᱵᱤᱱ ᱢᱟ ᱢᱤᱫ ᱵᱟᱨ ᱠᱟᱛᱷᱟ᱾ ᱦᱮᱸ, ᱡᱚᱦᱟᱨ ᱜᱮ, ᱟᱹᱞᱤᱧ ᱜᱮ ᱥᱩᱨᱮᱥ ᱫᱟ᱾ ᱟᱨ ᱛᱮᱦᱮᱧ ᱱᱚᱣᱟ ᱟᱵᱚ ᱥᱟᱜᱮᱱ ᱥᱟᱠᱟᱢ ᱥᱴᱩᱰᱤᱭᱳ ᱨᱮ ᱥᱚᱦᱨᱟᱭ ᱥᱮᱨᱮᱧ ᱵᱚᱱ ᱨᱮᱠᱚᱨᱰ ᱠᱮᱜᱼᱟ᱾ ᱛᱚ ᱟᱹᱰᱤ ᱞᱚᱜᱚᱱ ᱱᱟᱦᱟᱜ ᱱᱚᱣᱟ ᱟᱵᱚᱣᱟᱜ ᱤᱭᱩᱴᱩᱵᱽ ᱪᱮᱱᱮᱞ ᱨᱮᱜᱮ ᱟᱯᱞᱳᱰᱚᱜᱼᱟ᱾ ᱛᱚ ᱚᱱᱟ ᱤᱭᱩᱴᱩᱵᱽ ᱪᱮᱱᱮᱞ ᱥᱟᱶ ᱥᱟᱹᱜᱟᱹᱭ ᱡᱚᱲᱟᱣ ᱠᱟᱜ ᱯᱮ᱾ ᱟᱨ ᱧᱮᱞ ᱟᱛᱮ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱯᱮ, ᱞᱟᱹᱭ ᱯᱮ, ᱞᱟᱭᱤᱠ ᱯᱮ, ᱥᱮᱭᱟᱨ ᱯᱮ᱾ ᱢᱟ ᱛᱚᱵᱮ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ ᱫᱟ ᱟᱹᱵᱤᱱ ᱵᱟᱨ ᱠᱟᱛᱷᱟ ᱢᱮᱱ ᱞᱟᱹᱜᱤᱫ᱾ ᱟᱪᱪᱷᱟ, ᱴᱷᱤᱠ ᱜᱮᱭᱟ, ᱱᱚᱜᱼᱚ ᱱᱚᱝᱠᱟ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱹᱜᱩᱱ ᱧᱤᱫᱟᱹ᱾ ᱯᱷᱞᱮᱥᱵᱮᱠ᱾ ᱜᱟᱹᱭ ᱜᱚᱴ ᱨᱮ ᱜᱟᱛᱮ ᱜᱟᱯᱟᱛᱮ ᱤᱭᱟᱹ ᱞᱟᱹᱭ ᱵᱤᱱ ᱥᱮ᱾ ᱦᱟᱨᱟᱜ ᱠᱟᱱᱟ ᱠᱷᱟᱱ ᱫᱚ ᱧᱩᱨᱩᱜ ᱠᱟᱱ ᱜᱮᱭᱟ, ᱮᱴᱟᱜᱟᱜ ᱤᱭᱟᱹ ᱵᱟᱹᱱᱩᱜᱼᱟ ᱟᱨᱦᱚᱸ᱾ अरे कहना क्या चाहते हो?